ᱦᱟᱭ ᱯᱷᱨᱮᱱᱰᱥ, ᱤᱧ ᱜᱮ ᱵᱟᱦᱟᱫᱩᱨ ᱥᱚᱨᱮᱱ᱾ ᱤᱧ ᱯᱟᱦᱴᱟ ᱠᱷᱚᱱ ᱯᱩᱭᱞᱩ ᱨᱮ ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱛᱮᱦᱮᱧ ᱟᱯᱮ ᱠᱚ ᱥᱟᱢᱟᱝ ᱛᱮ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ, ᱡᱟᱦᱟᱸ ᱵᱷᱤᱰᱤᱭᱳ ᱨᱮ ᱴᱟᱭᱴᱮᱞ ᱤᱧ ᱮᱢ ᱠᱟᱣᱟᱜᱼᱟ ᱠᱚᱝᱠᱟ ᱠᱩᱝᱠᱤ ᱫᱩᱞᱟᱹᱲ᱾ ᱠᱚᱝᱠᱟ ᱠᱩᱝᱠᱤ ᱫᱩᱞᱟᱹᱲ, ᱱᱚᱣᱟ ᱴᱟᱭᱴᱮᱞ ᱟᱸᱡᱚᱢ ᱛᱮ ᱟᱹᱰᱤᱜᱟᱱ ᱦᱚᱲ ᱫᱚ ᱮᱴᱟᱜ ᱮᱴᱟᱜ ᱠᱚ ᱵᱷᱟᱹᱵᱤᱭᱮᱫᱼᱟ, ᱢᱮᱱᱠᱷᱟᱱ ᱤᱧ ᱪᱮᱫ ᱞᱟᱹᱭ ᱥᱚᱫᱚᱨ ᱥᱟᱱᱟᱧ ᱠᱟᱱᱟ, ᱚᱱᱟ ᱫᱚ ᱯᱟᱞᱮ ᱱᱟᱥᱮᱱᱟᱜ ᱮᱴᱟᱜ ᱧᱚᱜ ᱜᱮᱭᱟ᱾ ᱛᱚ ᱫᱮᱞᱟ ᱛᱚᱵᱮ, ᱚᱠᱛᱚ ᱵᱟᱝ ᱵᱤᱞᱚᱢ ᱠᱟᱛᱮ ᱛᱮᱦᱮᱧᱟᱜ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱠᱚᱝᱠᱟ ᱠᱩᱝᱠᱤ ᱫᱩᱞᱟᱹᱲ ᱢᱮᱱᱫᱚ ᱡᱟᱦᱟᱸᱭ ᱠᱚ ᱫᱩᱞᱟᱹᱲ ᱨᱮᱠᱚ ᱠᱚᱝᱠᱟ ᱠᱩᱝᱠᱤ ᱟᱠᱟᱱᱟ, ᱛᱮᱦᱮᱧ ᱫᱚ ᱩᱱᱠᱩ ᱵᱤᱥᱚᱭ ᱤᱧ ᱞᱟᱹᱭ ᱞᱟᱹᱜᱤᱫᱼᱟ᱾ ᱚᱱᱟ ᱠᱷᱟᱹᱛᱤᱨ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱠᱚᱝᱠᱟ ᱠᱩᱝᱠᱤ ᱫᱩᱞᱟᱹᱲ᱾ ᱟᱪᱪᱷᱟ, ᱫᱩᱞᱟᱹᱲ ᱢᱟ ᱟᱹᱰᱤ ᱨᱚᱠᱚᱢ ᱵᱚᱱ ᱫᱩᱞᱟᱹᱲᱮᱜᱼᱟ, ᱢᱮᱱᱠᱷᱟᱱ ᱚᱠᱚᱭ ᱠᱚ ᱠᱚᱝᱠᱟ ᱠᱩᱝᱠᱤᱜ ᱠᱟᱱᱟ, ᱚᱱᱟ ᱠᱟᱛᱷᱟ ᱱᱟᱥᱮᱱᱟᱜ ᱵᱚᱱ ᱵᱟᱲᱟᱭ ᱧᱚᱜᱟ᱾ ᱩᱱᱠᱩ ᱦᱚᱲ ᱠᱚ ᱠᱚᱝᱠᱟ ᱠᱩᱝᱠᱤᱜ ᱠᱟᱱᱟ, ᱡᱟᱦᱟᱸᱭ ᱠᱚ ᱫᱩᱞᱟᱹᱲ ᱨᱮᱱᱟᱜ ᱯᱩᱨᱟᱹ ᱵᱷᱤᱛᱤᱨ ᱥᱮᱱ ᱠᱚ ᱵᱚᱞᱚ ᱟᱠᱟᱱᱟ᱾ ᱢᱮᱱᱫᱚ ᱯᱟᱛᱟᱲ ᱵᱷᱤᱛᱤᱨ, ᱞᱟᱹᱭ ᱨᱮᱦᱚᱸ ᱮᱴᱠᱮᱴᱚᱬᱮ ᱵᱟᱭ ᱦᱩᱭᱩᱜᱼᱟ᱾ ᱯᱟᱛᱟᱲ ᱵᱷᱤᱛᱤᱨ ᱫᱷᱟᱹᱵᱤᱡ ᱠᱚ ᱥᱮᱴᱮᱨ ᱟᱠᱟᱱᱟ, ᱩᱱᱠᱩ ᱜᱮᱠᱚ ᱠᱚᱝᱠᱟ ᱠᱩᱝᱠᱤᱜ ᱠᱟᱱᱟ᱾ ᱥᱟᱹᱨᱤ ᱠᱟᱛᱷᱟ ᱜᱮ, ᱢᱤᱫᱴᱟᱝ ᱠᱚᱲᱟ ᱢᱤᱫᱴᱟᱝ ᱠᱩᱲᱤ ᱫᱩᱞᱟᱹᱲᱮ ᱠᱟᱱᱟᱭ, ᱠᱚᱲᱟ ᱠᱩᱲᱤ ᱵᱟᱱᱟ ᱦᱚᱲ ᱠᱤᱱ ᱫᱩᱞᱟᱹᱲᱮᱜᱼᱟ᱾ ᱡᱚᱠᱷᱚᱱ ᱯᱩᱨᱟᱹ ᱠᱤᱱ ᱥᱤᱨᱤᱭᱟᱥᱚᱜ ᱠᱟᱱᱟ, ᱟᱹᱰᱤ ᱥᱤᱨᱤᱭᱟᱥ, ᱢᱮᱱᱫᱚ ᱱᱩᱭ ᱦᱟᱹᱱᱤ ᱵᱟᱝ ᱧᱮᱞ ᱞᱮᱠᱷᱟᱱ ᱵᱟᱭ ᱛᱟᱦᱮᱸ ᱫᱟᱲᱮᱭᱟᱜ ᱠᱟᱱᱟᱭ, ᱦᱟᱹᱱᱤ ᱱᱩᱭ ᱵᱟᱝ ᱧᱮᱞ ᱞᱮᱠᱷᱟᱱ ᱵᱟᱭ ᱛᱟᱦᱮᱸ ᱫᱟᱲᱮᱭᱟᱜ ᱠᱟᱱᱟᱭ᱾ ᱢᱟᱱᱮ ᱚᱠᱚᱭ ᱦᱚᱸ ᱡᱩᱫᱤ ᱵᱟᱹᱠᱤᱱ ᱧᱮᱯᱮᱞᱚᱜᱼᱟ, ᱵᱟᱹᱠᱤᱱ ᱛᱟᱦᱮᱸ ᱫᱟᱲᱮᱭᱟᱜᱼᱟ, ᱩᱱᱟᱹᱜ ᱥᱤᱨᱤᱭᱟᱥ᱾ ᱡᱚᱢ ᱧᱩ ᱡᱷᱚᱛᱚᱱᱟᱜ ᱦᱤᱲᱤᱧ ᱪᱟᱵᱟ, ᱡᱟᱹᱯᱤᱫ ᱨᱮ ᱥᱟᱱᱛᱤ ᱵᱟᱹᱱᱩᱜᱼᱟ᱾ ᱡᱟᱦᱟᱸ ᱥᱮᱱ ᱜᱮᱢ ᱠᱚᱭᱚᱜᱟ ᱠᱩᱲᱤᱭᱟᱜ ᱨᱩᱯ ᱜᱮ, ᱠᱩᱲᱤ ᱠᱚᱭᱚᱜ ᱠᱷᱟᱱ ᱠᱚᱲᱟᱣᱟᱜ ᱨᱩᱯ ᱜᱮ᱾ ᱚᱱᱟ ᱠᱟᱛᱷᱟᱧ ᱞᱟᱹᱭᱮᱜᱼᱟ, ᱱᱚᱣᱟ ᱫᱚ ᱢᱟᱱᱮ ᱯᱩᱨᱟᱹ ᱥᱤᱨᱤᱭᱟᱥ᱾ ᱩᱱᱠᱩ ᱫᱚ ᱯᱩᱨᱟᱹ ᱠᱚᱝᱠᱟ ᱠᱚᱝᱠᱤ, ᱩᱱᱠᱩ ᱫᱩᱞᱟᱹᱲᱤᱭᱟᱹ ᱜᱮ ᱠᱚᱝᱠᱟ ᱠᱚᱝᱠᱤ ᱫᱚ᱾ ᱯᱩᱨᱟᱹ ᱩᱱᱠᱩᱣᱟᱜ ᱢᱟᱭᱤᱱᱰ ᱫᱚ ᱯᱩᱨᱟᱹ ᱠᱨᱟᱠ ᱠᱚᱜ ᱛᱟᱠᱚᱣᱟ᱾ ᱟᱪᱪᱷᱟ, ᱩᱱᱟᱹᱜ ᱵᱷᱤᱛᱤᱨ ᱥᱮᱫ ᱪᱟᱞᱟᱜ ᱫᱚ ᱩᱱᱟᱹᱜ ᱫᱚ ᱵᱟᱝ ᱞᱟᱹᱠᱛᱤ ᱠᱟᱱᱟ ᱫᱩᱞᱟᱹᱲ ᱠᱚᱨᱮ ᱫᱚ᱾ ᱟᱵᱚ ᱱᱚᱨᱢᱟᱞ ᱱᱚᱨᱢᱟᱞ ᱛᱟᱦᱮᱸ ᱠᱟᱛᱮ ᱦᱚᱸ ᱫᱩᱞᱟᱹᱲ ᱫᱚ ᱥᱟᱠᱥᱮᱥᱚᱜ ᱜᱮᱭᱟ᱾ ᱡᱩᱫᱤ ᱟᱵᱚ ᱞᱤᱢᱤᱴ ᱨᱮᱵᱚᱱ ᱪᱟᱞᱟᱜᱼᱟ, 100 ᱥᱯᱤᱰ ᱛᱮ ᱵᱟᱝ ᱪᱟᱞᱟᱣ ᱠᱟᱛᱮ 60 ᱥᱯᱤᱰ ᱛᱮ ᱪᱟᱞᱟᱣ ᱠᱟᱛᱮ ᱨᱮᱦᱚᱸ ᱵᱟᱯᱞᱟ ᱠᱚᱫᱚ ᱜᱟᱱᱚᱜ ᱜᱮᱭᱟ, ᱫᱩᱞᱟᱹᱲ ᱦᱚᱸ ᱜᱟᱱᱚᱜ ᱜᱮᱭᱟ, ᱡᱷᱚᱛᱚ ᱨᱚᱠᱚᱢᱟᱜ ᱜᱮ ᱜᱟᱱᱚᱜᱼᱟ᱾ ᱢᱮᱱᱠᱷᱟᱱ ᱚᱱᱟ ᱵᱟᱠᱚ ᱵᱩᱡᱷᱟᱹᱜ ᱛᱟᱵᱚᱱᱟ ᱟᱵᱚᱨᱮᱱ ᱱᱟᱦᱟᱜ ᱫᱩᱞᱟᱹᱲᱤᱭᱟᱹ ᱠᱚ᱾ ᱩᱱᱠᱩ ᱫᱚ ᱯᱩᱨᱟᱹ 100 ᱥᱯᱤᱰ ᱛᱮᱜᱮ ᱪᱟᱞᱟᱣ ᱥᱟᱱᱟ ᱠᱚᱣᱟ, ᱯᱩᱨᱟᱹ ᱜᱟᱹᱦᱤᱨ ᱥᱮᱫ᱾ ᱮᱠᱥᱤᱰᱮᱱᱴ ᱦᱚᱸ ᱦᱩᱭᱩᱜᱼᱟ, ᱥᱟᱵᱫᱷᱟᱱ ᱧᱚᱜ ᱛᱮ ᱥᱮᱱᱚᱜ ᱛᱟᱵᱚᱱ ᱯᱮ᱾ ᱚᱱᱟ ᱠᱷᱟᱹᱛᱤᱨ ᱤᱧᱟᱹᱜ ᱢᱮᱱ ᱫᱚ ᱯᱟᱛᱟᱲ ᱫᱷᱟᱹᱵᱤᱡ ᱫᱚ ᱟᱞᱚᱵᱚᱱ ᱵᱚᱞᱚᱱ ᱢᱟ, ᱯᱟᱛᱟᱲ ᱫᱷᱟᱹᱵᱤᱡ ᱫᱚ᱾ ᱤᱱᱟᱹᱜ 60 70, ᱤᱱᱟᱹᱜ ᱟᱛᱨᱟ ᱫᱷᱟᱹᱵᱤᱡ ᱫᱚᱵᱚᱱ ᱪᱟᱞᱟᱜ ᱨᱮᱦᱚᱸ ᱴᱷᱤᱠ ᱜᱮᱭᱟ, ᱚᱛᱤ ᱜᱟᱹᱦᱤᱨ ᱥᱮᱫ ᱪᱟᱞᱟᱜ ᱫᱚ ᱵᱟᱭ ᱴᱷᱤᱠ ᱠᱟᱱᱟ᱾ ᱟᱪᱪᱷᱟ, ᱱᱚᱣᱟ ᱢᱟᱧ ᱞᱟᱹᱭᱮᱜᱼᱟ, ᱠᱚᱲᱟ ᱠᱩᱲᱤ ᱵᱟᱱᱟ ᱦᱚᱲ ᱡᱩᱫᱤ ᱠᱤᱱ ᱫᱩᱞᱟᱹᱲ ᱠᱟᱜᱼᱟ, ᱠᱚᱝᱠᱟ ᱠᱚᱝᱠᱤ ᱟᱠᱟᱱᱟ ᱠᱤᱱ, ᱛᱚᱵᱮ ᱩᱱᱠᱩᱣᱟᱜ ᱠᱟᱛᱷᱟ ᱱᱚᱣᱟ ᱢᱟᱧ ᱞᱟᱹᱭ ᱠᱮᱜᱼᱟ᱾ ᱮᱠᱷᱮᱱ ᱠᱚᱝᱠᱟ ᱢᱤᱫᱴᱟᱝ ᱦᱮᱱᱟᱜ ᱠᱚᱣᱟ, ᱮᱠᱷᱮᱱ ᱠᱚᱝᱠᱤ ᱵᱟᱞᱟ ᱢᱤᱫᱴᱟᱝ ᱦᱮᱱᱟᱜ ᱠᱚᱣᱟ᱾ ᱚᱱᱟ ᱠᱟᱛᱷᱟ ᱠᱟᱹᱴᱤᱡ ᱤᱧ ᱞᱟᱹᱭ ᱥᱚᱫᱚᱨ ᱞᱮᱜᱮ᱾ ᱮᱠᱷᱮᱱ ᱠᱚᱝᱠᱟ ᱫᱚ ᱦᱟᱸᱜ ᱚᱠᱚᱭ ᱵᱚᱱ ᱢᱮᱛᱟ ᱠᱚ ᱠᱟᱱᱟ? ᱮᱠᱷᱮᱱ ᱠᱚᱝᱠᱟ ᱫᱚ ᱩᱱᱠᱩ ᱡᱟᱦᱟᱸ ᱱᱟᱥᱮᱱᱟᱜ ᱤᱝᱞᱤᱥ ᱠᱚᱛᱮ ᱠᱚ ᱞᱟᱹᱭᱟ ᱣᱟᱱ ᱥᱟᱭᱤᱰ ᱞᱚᱵᱷᱚᱨ, ᱩᱱᱠᱩ ᱫᱚ ᱮᱠᱷᱮᱱ ᱠᱚᱝᱠᱟ ᱜᱨᱩᱯ ᱵᱟᱞᱟ ᱠᱟᱱᱟ ᱠᱚ᱾ ᱢᱮᱱᱫᱚ ᱢᱤᱫᱴᱟᱝ ᱠᱩᱲᱤ ᱧᱮᱞ ᱠᱮᱫᱮᱭᱟᱭ, ᱠᱩᱥᱤᱭᱟᱫᱮᱭᱟᱭ, ᱯᱨᱚᱯᱳᱡᱽ ᱠᱮᱫᱮᱭᱟᱭ, ᱢᱮᱱᱠᱷᱟᱱ ᱢᱟᱱᱟ ᱜᱚᱫ ᱠᱟᱫᱮᱭᱟᱭ᱾ ᱟᱹᱰᱤ ᱫᱩᱠᱮ ᱵᱩᱡᱷᱟᱹᱣᱟᱭ᱾ ᱢᱮᱱᱠᱷᱟᱱ ᱩᱱᱤ ᱫᱚ ᱣᱟᱱ ᱥᱟᱭᱤᱰ ᱛᱮᱜᱮ ᱱᱩᱱᱟᱹᱜ ᱜᱟᱹᱦᱤᱨᱮ ᱵᱚᱞᱚᱱᱟᱭ, ᱯᱩᱨᱟᱹ ᱯᱟᱛᱟᱲ ᱵᱷᱤᱛᱤᱨ ᱨᱮ ᱥᱮᱴᱮᱨᱚᱜᱼᱟᱭ᱾ ᱥᱟᱹᱨᱤ ᱠᱟᱛᱷᱟ᱾ ᱠᱚᱲᱟᱣᱟᱜ ᱠᱟᱛᱷᱟᱧ ᱞᱟᱹᱭ ᱠᱮᱜᱼᱟ, ᱠᱩᱲᱤ ᱦᱚᱸ ᱢᱤᱢᱤᱫᱴᱟᱝ ᱦᱮᱱᱟᱜ ᱠᱚᱣᱟ᱾ ᱡᱟᱹᱥᱛᱤ ᱫᱚ ᱠᱚᱲᱟ ᱜᱮ ᱢᱮᱱᱟᱜ ᱠᱚᱣᱟ, ᱢᱮᱱᱠᱷᱟᱱ ᱠᱩᱲᱤ ᱦᱚᱸ ᱢᱤᱢᱤᱫᱴᱟᱝ ᱦᱮᱱᱟᱜ ᱠᱚᱣᱟ᱾ ᱮᱠᱷᱮᱱ ᱠᱩᱝᱠᱤ᱾ ᱠᱚᱲᱟᱭ ᱧᱮᱞ ᱠᱮᱫᱮᱭᱟᱭ, ᱠᱩᱥᱤᱭᱟᱫᱮᱭᱟᱭ, ᱪᱮᱫ ᱠᱚᱪᱚᱝ ᱮ ᱠᱩᱥᱤᱭᱟᱜ ᱛᱟᱭᱟ ᱟᱡ ᱮ ᱵᱟᱲᱟᱭᱟ, ᱟᱨ ᱵᱟᱠᱷᱟᱡ ᱦᱟᱹᱱᱤ ᱪᱚᱴ ᱪᱟᱸᱫᱚ ᱜᱮᱭ ᱵᱟᱲᱟᱭᱟ᱾ ᱱᱚᱝᱠᱟᱭ ᱠᱩᱥᱤᱜᱼᱟᱭ, ᱯᱩᱨᱟᱹ ᱵᱟᱹᱭ ᱵᱟᱹᱭ ᱛᱮ ᱯᱟᱛᱟᱲ ᱵᱷᱤᱛᱤᱨ ᱨᱮ ᱵᱚᱞᱚᱱᱟᱭ, ᱯᱩᱨᱟᱹᱭ ᱠᱩᱝᱠᱤ ᱪᱟᱵᱟᱜᱼᱟᱭ ᱩᱱᱤ ᱠᱩᱲᱤ ᱦᱚᱸ᱾ ᱚᱱᱠᱟᱱ ᱠᱩᱲᱤ ᱦᱚᱸ ᱢᱮᱱᱟᱜ ᱠᱚᱣᱟ, ᱟᱹᱰᱤ ᱜᱟᱱ ᱵᱟᱝ ᱨᱮᱦᱚᱸ 10 ᱞᱩᱠ ᱨᱮ ᱢᱤᱫᱴᱟᱝ ᱜᱟᱱ ᱫᱚᱠᱚ ᱛᱟᱦᱮᱸ ᱠᱚᱜ ᱜᱮᱭᱟ᱾ ᱩᱱᱠᱩ ᱫᱚ ᱠᱩᱝᱠᱤ ᱜᱨᱩᱯ ᱠᱟᱱᱟ ᱠᱚ᱾ ᱢᱮᱱᱠᱷᱟᱱ ᱩᱱᱠᱩ ᱠᱚᱝᱠᱟ ᱠᱩᱝᱠᱤ ᱜᱮ ᱱᱟᱥᱮᱱᱟᱜ ᱱᱩᱭ ᱵᱟᱦᱟᱫᱩᱨ ᱯᱟᱥᱴᱟ ᱠᱷᱚᱱ ᱵᱟᱨ ᱯᱮ ᱯᱚᱫ ᱠᱟᱛᱷᱟᱭ ᱞᱟᱹᱭ ᱥᱚᱫᱚᱨᱟ, ᱱᱟᱥᱮᱱᱟᱜ ᱟᱸᱡᱚᱢ ᱛᱟᱵᱚᱱ ᱯᱮ᱾ ᱢᱤᱫᱴᱟᱝ ᱠᱚᱲᱟ ᱡᱚᱠᱷᱚᱱ ᱠᱩᱲᱤ ᱯᱨᱚᱯᱳᱡᱮ ᱠᱟᱱᱟᱭ ᱟᱨ ᱵᱟᱝ ᱠᱩᱲᱤ ᱡᱚᱠᱷᱚᱱ ᱠᱚᱲᱟᱭ ᱯᱨᱚᱯᱳᱡᱮ ᱠᱟᱱᱟᱭ, ᱢᱟᱱᱟᱭ ᱠᱟᱱᱟ ᱠᱚ ᱩᱱᱤ ᱦᱚᱲ᱾ ᱚᱱᱮ ᱡᱮ ᱡᱟᱦᱟᱸ ᱵᱚᱱ ᱢᱮᱛᱟᱜ ᱠᱟᱱᱟ, ᱡᱟᱦᱟᱸ ᱢᱟᱱᱮ ᱟᱠᱷᱭᱟ ᱵᱚᱱ ᱮᱢᱮᱜᱼᱟ ᱡᱮ ᱱᱚᱣᱟ ᱫᱚ ᱣᱟᱱ ᱥᱟᱭᱤᱰ ᱞᱚᱵᱷ ᱠᱟᱱᱟ᱾ ᱛᱚ ᱚᱱᱟ ᱨᱮᱱᱟᱜ ᱟᱹᱰᱤ ᱜᱟᱱ ᱠᱟᱨᱚᱱ ᱢᱮᱱᱟᱜᱼᱟ᱾ ᱠᱚᱲᱟ ᱢᱟᱱᱟ ᱨᱮᱱᱟᱜ ᱟᱹᱰᱤ ᱜᱟᱱ ᱠᱟᱨᱚᱱ ᱢᱮᱱᱟᱜᱼᱟ, ᱠᱩᱲᱤ ᱦᱚᱸ ᱢᱟᱱᱟ ᱨᱮᱱᱟᱜ ᱟᱹᱰᱤ ᱜᱟᱱ ᱠᱟᱨᱚᱱ ᱢᱮᱱᱟᱜᱼᱟ᱾ ᱡᱷᱚᱛᱚ ᱠᱟᱨᱚᱱ ᱫᱚ ᱢᱤᱫ ᱥᱚᱢᱟᱱ ᱫᱚ ᱵᱟᱝ ᱠᱟᱱᱟ, ᱦᱟᱱᱛᱮ ᱱᱟᱛᱮ ᱦᱚᱸ ᱢᱮᱱᱟᱜ ᱠᱟᱜ ᱜᱮᱭᱟ᱾ ᱛᱚ ᱢᱤᱢᱤᱫᱴᱟᱝ ᱛᱮ ᱚᱱᱟ ᱠᱚ ᱠᱟᱨᱚᱱ ᱠᱟᱹᱴᱤᱡ ᱤᱧ ᱞᱟᱹᱭᱟ, ᱟᱸᱡᱚᱢ ᱛᱟᱵᱚᱱ ᱯᱮ᱾ ᱢᱤᱫᱴᱟᱝ ᱠᱟᱨᱚᱱ, ᱯᱳᱭᱞᱳ ᱠᱟᱨᱚᱱ ᱦᱩᱭ ᱫᱟᱲᱮᱭᱟᱜᱼᱟ, ᱩᱱᱤ ᱠᱚᱲᱟ, ᱫᱷᱚᱨᱚ ᱡᱮ ᱠᱩᱲᱤ ᱠᱚᱲᱟᱭ ᱠᱩᱥᱤᱭᱟᱭ ᱠᱟᱱᱟᱭ, ᱩᱱᱤ ᱠᱚᱲᱟᱭ ᱢᱟᱱᱟ ᱠᱮᱫᱮᱭᱟᱭ ᱩᱱᱤ ᱠᱩᱲᱤ, ᱛᱚᱵᱮ ᱫᱚ ᱩᱱᱤ ᱠᱚᱲᱟ ᱠᱟᱨᱚᱱ ᱦᱩᱭᱩᱜ ᱠᱟᱱᱟ, ᱦᱩᱭᱮᱛᱚ ᱩᱱᱤ ᱠᱩᱲᱤ ᱵᱟᱭ ᱠᱩᱥᱤᱭᱟᱭ ᱠᱟᱱᱟ ᱯᱳᱭᱞᱳ, ᱦᱩᱭᱮᱛᱚ ᱩᱱᱤ ᱠᱚᱲᱟ ᱫᱩᱞᱟᱹᱲ ᱜᱮ ᱵᱟᱭ ᱠᱩᱥᱤᱭᱟᱜ ᱠᱟᱱᱟᱭ, ᱚᱱᱟ ᱦᱚᱸ ᱦᱩᱭ ᱫᱟᱲᱮᱭᱟᱜᱼᱟ᱾ ᱦᱩᱭᱮᱛᱚ ᱩᱱᱤ ᱠᱚᱲᱟ ᱚᱲᱟᱜ ᱦᱚᱲᱮ ᱵᱚᱛᱚᱨ ᱟᱠᱚ ᱠᱟᱱᱟᱭ, ᱵᱟᱠᱷᱟᱡ ᱫᱚ ᱚᱲᱟᱜ ᱦᱚᱲᱟᱜ ᱠᱟᱛᱷᱟ ᱵᱟᱭ ᱨᱟᱹᱯᱩᱫ ᱫᱟᱲᱮᱭᱟᱜᱼᱟᱭ, ᱚᱱᱟ ᱠᱷᱟᱹᱛᱤᱨ ᱵᱟᱝᱟᱭᱮᱜᱼᱟᱭ᱾ ᱟᱨ ᱢᱤᱫᱴᱟᱝ ᱦᱩᱭ ᱫᱟᱲᱮᱭᱟᱜᱼᱟ, ᱦᱩᱭᱮᱛᱚ ᱩᱱᱤ ᱠᱚᱲᱟ ᱥᱟᱞᱟᱜ ᱱᱚᱝᱠᱟᱱ ᱜᱷᱚᱴᱚᱱᱟ ᱜᱷᱚᱴᱟᱣ ᱠᱚᱜᱼᱟ ᱡᱮ ᱞᱟᱭᱤᱯᱷ ᱨᱮ ᱵᱟᱭ ᱦᱤᱲᱤᱧ ᱫᱟᱲᱮᱭᱟᱜ ᱠᱟᱱᱟᱭ, ᱢᱮᱱᱫᱚ ᱵᱨᱮᱠᱚᱯ ᱦᱩᱭ ᱠᱚᱜ ᱛᱟᱭᱟ, ᱛᱚᱵᱮ ᱫᱚ ᱩᱱᱤ ᱫᱚ ᱛᱤᱥ ᱨᱮᱦᱚᱸ ᱡᱤᱵᱚᱱ ᱨᱮ ᱵᱟᱭ ᱫᱩᱞᱟᱹᱲᱟᱭ᱾ ᱡᱩᱫᱤ ᱵᱨᱮᱠᱚᱯ ᱦᱩᱭ ᱟᱠᱟᱱ ᱛᱟᱭᱟ᱾ ᱟᱨ ᱡᱩᱫᱤ ᱢᱟᱭᱤᱱᱰ ᱨᱮ ᱯᱷᱟᱭᱱᱟᱞ ᱠᱟᱜᱼᱟᱭ, ᱤᱧ ᱫᱚ ᱛᱤᱥ ᱨᱮᱦᱚᱸ ᱵᱟᱹᱧ ᱫᱩᱞᱟᱹᱲᱟ, ᱛᱚᱵᱮ ᱚᱱᱟ ᱠᱷᱟᱹᱛᱤᱨ ᱦᱚᱸ ᱩᱱᱤ ᱠᱩᱲᱤ ᱠᱚ ᱢᱟᱱᱟ ᱫᱟᱲᱮᱭᱟᱭ ᱜᱮᱭᱟ᱾ ᱟᱨ ᱵᱟᱝᱠᱷᱟᱱ ᱫᱚ ᱟᱡᱤᱡ ᱞᱚᱵᱷᱚ ᱨᱮ ᱛᱟᱦᱮᱸ ᱠᱚᱜᱼᱟᱭ᱾ ᱱᱮᱜᱼᱮ ᱱᱤᱭᱟᱹ ᱠᱚ ᱠᱟᱨᱚᱱ᱾ ᱢᱮᱱᱠᱷᱟᱱ ᱯᱩᱨᱟᱹ ᱚᱠᱟ ᱠᱟᱨᱚᱱ ᱦᱚᱸ ᱯᱷᱟᱭᱱᱟᱞ ᱠᱟᱨᱚᱱ ᱢᱮᱱᱛᱮ ᱫᱚ ᱵᱟᱵᱚᱱ ᱞᱟᱹᱭ ᱫᱟᱲᱮᱭᱟᱜᱼᱟ, ᱚᱱᱟ ᱠᱚ ᱦᱩᱭ ᱫᱟᱲᱮᱭᱟᱜᱼᱟ᱾ ᱠᱩᱲᱤᱭᱟᱜ ᱠᱮᱥ ᱦᱚᱸ ᱴᱷᱤᱠ ᱜᱮᱭᱟ, ᱚᱱᱠᱟᱱ ᱜᱮᱭᱟ᱾ ᱠᱚᱲᱟ ᱡᱚᱠᱷᱚᱱ ᱢᱤᱫᱴᱟᱝ ᱠᱩᱲᱤ ᱯᱨᱚᱯᱳᱡᱽ ᱮ ᱠᱟᱱᱟᱭ, ᱠᱩᱲᱤ ᱢᱟᱱᱟᱭᱮᱫᱼᱟ, ᱚᱲᱟᱜ ᱦᱚᱲ ᱵᱚᱛᱚᱨ ᱛᱮ ᱢᱟᱱᱟᱭᱮᱫ ᱜᱮ ᱪᱚᱝ, ᱦᱚᱭᱛᱳ ᱚᱞᱨᱮᱰᱤ ᱢᱤᱫᱴᱟᱝ ᱵᱚᱭᱯᱷᱨᱮᱱᱰ ᱦᱮᱱᱟᱭ ᱛᱟᱭᱟ, ᱚᱱᱟ ᱠᱷᱟᱹᱛᱤᱨ ᱮ ᱢᱟᱱᱟᱭᱮᱫ ᱜᱮ ᱪᱚᱝ, ᱟᱨ ᱵᱟᱠᱷᱟᱡ ᱫᱚ ᱫᱩᱞᱟᱹᱲ ᱨᱮ ᱵᱨᱮᱠᱚᱯ ᱦᱩᱭ ᱠᱚᱜᱼᱟ, ᱫᱷᱳᱠᱟᱭ ᱡᱚᱢ ᱠᱟᱜᱼᱟᱭ, ᱚᱱᱟ ᱠᱷᱟᱹᱛᱤᱨ ᱮ ᱢᱟᱱᱟᱭᱮᱫ ᱜᱮ ᱪᱚᱝ, ᱟᱨ ᱵᱟᱝᱠᱷᱟᱱ ᱫᱚ ᱩᱱᱤ ᱫᱚ ᱫᱩᱞᱟᱹᱲ ᱜᱮ ᱵᱟᱭ ᱠᱩᱥᱤᱭᱟᱜ ᱠᱟᱱᱟ, ᱚᱱᱟ ᱠᱷᱟᱹᱛᱤᱨ ᱦᱚᱸᱭ ᱢᱟᱱᱟᱭᱮᱫ ᱜᱮ ᱪᱚᱝ, ᱟᱨ ᱵᱟᱝᱠᱷᱟᱱ ᱫᱚ ᱟᱢ ᱜᱮ ᱵᱟᱭ ᱠᱩᱥᱤᱭᱟᱢ ᱠᱟᱱᱟ᱾ ᱯᱟᱞᱮ ᱪᱚᱝ ᱦᱮᱸᱫᱮ ᱜᱮᱭᱟᱢ, ᱯᱟᱞᱮ ᱪᱚᱝ ᱜᱷᱚᱪᱲᱮ ᱜᱮᱛᱟᱢᱟ ᱢᱮᱫ ᱦᱚᱸ, ᱯᱟᱞᱮ ᱪᱚᱝ ᱮᱢ ᱪᱟᱢᱴᱟ ᱜᱮᱭᱟ, ᱯᱟᱞᱮ ᱪᱚᱝ ᱮᱢ ᱵᱟᱝᱨᱟ ᱜᱮᱭᱟ, ᱯᱟᱞᱮ ᱪᱚᱝ ᱮᱢ ᱩᱥᱩᱞ ᱜᱮᱭᱟ, ᱯᱟᱞᱮ ᱪᱚᱝ ᱮᱢ ᱢᱚᱴᱟ ᱜᱮᱭᱟ᱾ ᱪᱮᱫ ᱜᱮᱨᱮᱱᱴᱤ ᱢᱮᱱᱟᱜᱼᱟ? ᱩᱱᱤ ᱯᱟᱞᱮ ᱪᱚᱝ ᱦᱤᱨᱳ ᱦᱮᱱᱰᱥᱚᱢ ᱠᱚᱲᱟᱭ ᱯᱟᱱᱛᱮᱭᱮᱫ ᱠᱚᱣᱟᱭ, ᱟᱢ ᱚᱱᱠᱟᱱᱤᱡ ᱵᱟᱝ ᱠᱟᱱᱟᱢ᱾ ᱚᱱᱟ ᱠᱟᱨᱚᱱ ᱤᱫᱤ ᱠᱟᱛᱮᱫ ᱦᱚᱸᱭ ᱢᱟᱱᱟ ᱢᱮᱭᱟ᱾ ᱠᱚᱲᱟ ᱦᱚᱸ ᱚᱱᱠᱟ ᱜᱮ, ᱩᱱᱤ ᱯᱟᱞᱮ ᱦᱤᱨᱳᱭᱤᱱ ᱞᱮᱠᱟᱱ ᱠᱚ ᱮ ᱯᱟᱱᱛᱮᱭᱮᱫ ᱠᱚᱣᱟᱭ, ᱟᱢ ᱯᱟᱞᱮ ᱪᱚᱝ ᱦᱮᱸᱫᱮ ᱜᱮᱢ ᱧᱮᱞᱚᱜ ᱠᱟᱱᱟ, ᱜᱟᱹᱲᱤ ᱢᱩᱥᱟᱹᱨ ᱞᱮᱠᱟ ᱢᱮᱫ ᱱᱟᱣᱟ ᱛᱟᱢ, ᱨᱩᱠᱟᱹ ᱞᱮᱠᱟ ᱰᱟᱴᱟ ᱛᱟᱢ, ᱚᱱᱠᱟ ᱦᱚᱸ ᱦᱩᱭᱩᱜ ᱠᱷᱟᱱ ᱫᱚ ᱩᱱᱤ ᱯᱟᱞᱮ ᱵᱟᱭ ᱠᱩᱥᱤᱭᱟᱢ ᱠᱟᱱᱟ᱾ ᱛᱚ ᱱᱚᱜᱼᱚᱭ ᱱᱚᱝᱠᱟ ᱢᱤᱫᱴᱟᱝ ᱠᱟᱨᱚᱱ ᱫᱚ ᱯᱷᱟᱭᱱᱟᱞ ᱵᱟᱹᱱᱩᱜᱼᱟ ᱡᱮ ᱚᱱᱟ ᱜᱮ ᱦᱩᱭ ᱠᱚᱜᱼᱟ, ᱟᱹᱰᱤᱜᱟᱱ ᱠᱟᱨᱚᱱ ᱦᱩᱭ ᱫᱟᱲᱮᱭᱟᱜᱼᱟ᱾ ᱚᱱᱟᱛᱮ ᱥᱟᱱᱟᱢ ᱫᱩᱞᱟᱹᱲᱤᱭᱟᱹ ᱠᱚ, ᱱᱚᱣᱟ ᱫᱤᱥᱚᱢ ᱡᱟᱠᱟᱛ ᱨᱤᱱ ᱡᱟᱦᱟᱸ ᱛᱤᱱᱟᱹᱜ ᱜᱮ ᱫᱩᱞᱟᱹᱲᱤᱭᱟᱹ ᱢᱮᱱᱟᱜ ᱠᱚᱣᱟ, ᱥᱟᱱᱟᱢ ᱠᱚᱜᱮ ᱱᱩᱭ ᱵᱟᱦᱟᱫᱩᱨ ᱥᱚᱨᱮᱱ ᱯᱟᱦᱴᱟ ᱠᱷᱚᱱ ᱢᱤᱫ ᱠᱟᱛᱷᱟᱧ ᱞᱟᱹᱭ ᱥᱚᱫᱚᱨᱟ᱾ ᱵᱮᱥ ᱯᱮ ᱵᱩᱡᱷᱟᱹᱣ ᱠᱷᱟᱱ ᱵᱮᱥ ᱠᱟᱛᱷᱟ, ᱵᱟᱹᱲᱤᱡ ᱯᱮ ᱵᱩᱡᱷᱟᱹᱣ ᱠᱷᱟᱱ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ᱾ ᱡᱟᱦᱟᱸ ᱛᱤᱱᱟᱹᱜ ᱜᱮᱵᱚᱱ ᱫᱩᱞᱟᱹᱲᱮᱜᱼᱟ, ᱠᱚᱲᱟ ᱡᱩᱫᱤ ᱢᱤᱫᱴᱟᱝ ᱠᱩᱲᱤ ᱯᱨᱚᱯᱳᱡᱮ ᱠᱟᱱᱟᱭ, "ᱟᱭ ᱞᱚᱵᱷ ᱭᱩ" ᱢᱮᱛᱟᱭ ᱠᱟᱱᱟᱭ, "ᱟᱢᱤᱧ ᱠᱩᱥᱤᱭᱟᱢ ᱠᱟᱱᱟᱭ" ᱢᱮᱛᱟᱭ ᱠᱟᱱᱟᱭ, ᱮᱱᱛᱮ ᱨᱮᱦᱚᱸ ᱡᱩᱫᱤ ᱩᱱᱤ ᱠᱩᱲᱤ ᱵᱟᱝᱟᱭ ᱞᱟᱹᱭᱮᱜᱼᱟᱭ, ᱛᱚᱵᱮ ᱫᱚ ᱵᱟᱫ ᱠᱟᱜ ᱢᱟᱵᱚᱱ ᱚᱱᱟ ᱫᱚ᱾ ᱟᱹᱰᱤ ᱫᱤᱱ ᱫᱚ ᱟᱞᱚᱵᱚᱱ ᱛᱟᱺᱜᱤᱭ ᱢᱟ ᱟᱨ ᱠᱚᱝᱠᱟᱜ ᱫᱷᱟᱹᱵᱤᱡ ᱫᱚ ᱟᱞᱚᱵᱚᱱ ᱫᱩᱞᱟᱹᱲ ᱢᱟ, ᱪᱮᱫᱟᱜ ᱥᱮ ᱚᱱᱟ ᱫᱚ ᱦᱟᱸᱜ ᱚᱣᱟᱱ ᱥᱟᱭᱤᱰ ᱞᱚᱵᱷ ᱠᱟᱱᱟ᱾ ᱚᱱᱟ ᱠᱷᱟᱹᱛᱤᱨ ᱠᱤᱪᱷᱤ ᱞᱤᱢᱤᱴ ᱴᱟᱭᱤᱢ ᱫᱷᱟᱹᱵᱤᱡ ᱜᱮ ᱛᱟᱺᱜᱤ ᱵᱟᱲᱟ ᱠᱟᱛᱮᱫ ᱡᱩᱫᱤ ᱵᱟᱭ ᱨᱮᱵᱮᱱ ᱠᱟᱱ ᱜᱮᱭᱟ, ᱛᱚᱵᱮ ᱫᱚ ᱩᱱᱤ ᱫᱚ ᱵᱟᱫ ᱠᱟᱭ ᱯᱮ, ᱮᱴᱟᱜ ᱠᱚ ᱧᱮᱞ ᱠᱚ ᱛᱟᱵᱚᱱ᱾ ᱟᱨ ᱡᱩᱫᱤ ᱠᱩᱲᱤ ᱦᱚᱸ ᱢᱤᱫᱴᱟᱝ ᱠᱚᱲᱟᱭ ᱠᱩᱥᱤᱭᱟᱭ ᱠᱟᱱᱟᱭ, ᱯᱨᱚᱯᱳᱡᱮ ᱠᱟᱱᱟᱭ, ᱠᱚᱲᱟ ᱡᱩᱫᱤ ᱢᱟᱱᱟᱭᱮᱫᱼᱟᱭ, ᱢᱤᱫ, ᱵᱟᱨ, ᱯᱮ, ᱯᱩᱱ, ᱢᱚᱬᱮ, ᱛᱩᱨᱩᱭ, 10 ᱫᱷᱟᱣ ᱜᱟᱱᱮ ᱢᱟᱱᱟ ᱠᱮᱜᱼᱟᱭ, ᱵᱟᱭ ᱨᱮᱵᱮᱱ ᱠᱟᱱ ᱜᱮᱭᱟᱭ, ᱛᱚᱵᱮ ᱫᱚ ᱩᱱᱤ ᱠᱚᱲᱟ ᱫᱚ ᱵᱟᱫᱮ ᱯᱮ, ᱮᱴᱟᱜ ᱥᱮᱱ ᱦᱚᱨ ᱧᱮᱞ ᱡᱚᱝᱟᱜ ᱯᱮ᱾ ᱪᱮᱫᱟᱜ ᱥᱮ ᱚᱸᱰᱮ ᱴᱟᱭᱤᱢ ᱣᱮᱥᱴ ᱠᱟᱛᱮ ᱪᱮᱫ ᱦᱚᱸ ᱞᱟᱵᱷ ᱜᱮ ᱵᱟᱭ ᱦᱩᱭᱩᱜᱼᱟ, ᱟᱨ ᱩᱱᱤ ᱡᱩᱫᱤ ᱡᱟᱹᱥᱛᱤ ᱵᱚᱱ ᱢᱮᱛᱟᱭᱟ, ᱛᱚᱵᱮ ᱩᱱᱤ ᱨᱟᱹᱜᱤᱜᱼᱟᱭ, ᱟᱨᱦᱚᱸ ᱪᱮᱫ ᱠᱚᱪᱚᱝ ᱮ ᱪᱤᱠᱟᱹᱭᱟ᱾ ᱚᱱᱟ ᱠᱷᱟᱹᱛᱤᱨ ᱠᱩᱝᱠᱤ ᱫᱷᱟᱹᱵᱤᱡ, ᱠᱩᱝᱠᱤ ᱫᱩᱞᱟᱹᱲ ᱫᱷᱟᱹᱵᱤᱡ ᱵᱟᱝ ᱪᱟᱞᱟᱣ ᱠᱟᱛᱮ ᱱᱚᱨᱢᱟᱞ ᱨᱮ ᱛᱟᱦᱮᱸ ᱠᱟᱛᱮ ᱜᱮ ᱮᱴᱟᱜ ᱥᱮᱱᱟᱜ ᱦᱚᱨ ᱠᱚᱵᱚᱱ ᱧᱮᱞ ᱢᱟ᱾ ᱟᱨ ᱡᱩᱫᱤ ᱟᱯᱟᱱ ᱟᱹᱯᱤᱱ ᱨᱟᱹᱡᱤ ᱛᱚ ᱠᱭᱟ ᱠᱟᱨᱮᱜᱟ ᱫᱩᱱᱤᱭᱟ, ᱛᱚ ᱚᱱᱠᱟᱱ ᱠᱮᱥ ᱨᱮ ᱡᱩᱫᱤ ᱠᱚᱲᱟ ᱠᱩᱲᱤ ᱡᱩᱫᱤ ᱨᱟᱹᱡᱤ ᱢᱮᱱᱟᱜ ᱵᱚᱱᱟ, ᱠᱩᱥᱤ ᱨᱟᱹᱥᱠᱟᱹ ᱢᱮᱱᱟᱜ ᱵᱚᱱᱟ, ᱚᱱᱟ ᱠᱮᱥ ᱨᱮᱫᱚ ᱫᱩᱞᱟᱹᱲ ᱛᱟᱵᱚᱱ ᱯᱮ ᱥᱚᱭ ᱥᱚᱭ ᱛᱮ, ᱢᱮᱱᱠᱷᱟᱱ ᱡᱟᱹᱥᱛᱤ ᱥᱯᱤᱰ ᱫᱚ ᱵᱟᱝ, ᱦᱟᱱᱟ 100 ᱫᱚ ᱟᱞᱚᱯᱮ ᱯᱟᱨᱚᱢ ᱛᱟᱵᱚᱱᱟ, ᱵᱟᱠᱷᱟᱡ ᱫᱚ ᱮᱠᱥᱤᱰᱮᱱᱴ ᱦᱩᱭᱩᱜᱼᱟ, ᱪᱮᱫ ᱠᱚᱪᱚ ᱯᱮ ᱪᱤᱠᱟᱹᱜᱼᱟ ᱴᱷᱤᱠᱟᱹᱱ ᱵᱟᱹᱱᱩᱜᱼᱟ᱾ ᱱᱚᱨᱢᱟᱞ ᱛᱮ ᱥᱮᱱᱚᱜ ᱛᱟᱵᱚᱱ ᱯᱮ, ᱵᱟᱯᱞᱟ ᱠᱟᱛᱮ ᱨᱟᱹᱥᱠᱟᱹ ᱨᱮ ᱛᱟᱦᱮᱱ ᱛᱟᱵᱚᱱ ᱯᱮ᱾ ᱥᱯᱤᱰ ᱛᱮ ᱪᱟᱞᱟᱣ ᱞᱮᱱᱠᱷᱟᱱ ᱯᱩᱨᱟᱹ ᱯᱩᱨᱤ ᱮᱠᱥᱤᱰᱮᱱᱴ ᱨᱮᱱᱟᱜ ᱪᱟᱱᱥ ᱢᱮᱱᱟᱜᱼᱟ 100%᱾ ᱚᱱᱟ ᱠᱷᱟᱹᱛᱤᱨ ᱥᱯᱤᱰ ᱛᱮᱫᱚ ᱟᱞᱚᱯᱮ ᱪᱟᱞᱟᱜ ᱛᱟᱵᱚᱱᱟ, ᱴᱷᱤᱠ ᱴᱷᱟᱠ ᱱᱚᱨᱢᱟᱞ ᱦᱚᱲ ᱞᱮᱠᱟ ᱜᱮ ᱫᱩᱞᱟᱹᱲ ᱛᱟᱵᱚᱱ ᱯᱮ, ᱡᱮᱢᱚᱱ ᱛᱟᱭᱚᱢ ᱵᱤᱫᱟᱹᱞ ᱥᱟᱠᱥᱮᱥ ᱯᱮ ᱧᱟᱢ ᱫᱟᱲᱮᱭᱟᱜᱼᱟ᱾ ᱟᱨ ᱥᱯᱤᱰ ᱛᱮ ᱪᱟᱞᱟᱣ ᱞᱮᱠᱷᱟᱱ ᱟᱹᱰᱤ ᱜᱟᱱ ᱮᱴᱠᱮᱴᱚᱬᱮ ᱦᱩᱭᱩᱜᱼᱟ᱾ ᱛᱚ ᱱᱚᱣᱟ ᱠᱟᱛᱷᱟ ᱜᱮ ᱛᱮᱦᱮᱧᱟᱜ ᱱᱚᱣᱟ ᱵᱷᱤᱰᱤᱭᱳ ᱨᱮᱫᱚ ᱞᱟᱹᱭ ᱥᱚᱫᱚᱨ ᱥᱟᱱᱟᱧ ᱠᱟᱱ ᱛᱟᱦᱮᱸᱜᱼᱟ᱾ ᱠᱚᱝᱠᱟ ᱠᱚᱝᱠᱤ ᱫᱩᱞᱟᱹᱲ ᱡᱟᱦᱟᱸ ᱴᱟᱭᱴᱮᱞ ᱤᱧ ᱮᱢᱟᱜ ᱛᱟᱦᱮᱸᱜᱼᱟ, ᱠᱚᱝᱠᱟ ᱠᱚᱝᱠᱤ ᱫᱷᱟᱹᱵᱤᱡ ᱫᱚ ᱟᱞᱚᱵᱚᱱ ᱫᱩᱞᱟᱹᱲ ᱢᱟ, ᱱᱚᱨᱢᱟᱞ ᱨᱮᱵᱚᱱ ᱫᱩᱞᱟᱹᱲ ᱢᱟ᱾ ᱟᱨ ᱣᱟᱱ ᱥᱟᱭᱤᱰ ᱞᱚᱵᱷᱚᱨ ᱠᱚ ᱚᱱᱮ ᱚᱱᱠᱟᱧ ᱞᱟᱹᱭ ᱠᱮᱜᱼᱟ, ᱜᱟᱹᱦᱤᱨ ᱵᱟᱝ ᱵᱚᱞᱚ ᱠᱟᱛᱮ ᱠᱤᱪᱷᱤ ᱜᱟᱱ ᱴᱨᱟᱭ ᱠᱟᱛᱮ ᱡᱩᱫᱤ ᱵᱟᱝ ᱜᱟᱱᱚᱜ ᱠᱟᱱᱟ, ᱵᱟᱫ ᱠᱟᱜ ᱢᱟᱵᱚᱱ᱾ ᱪᱮᱫᱟᱜ ᱥᱮ ᱫᱩᱞᱟᱹᱲ ᱫᱚ ᱡᱷᱚᱛᱚ ᱡᱤᱱᱤᱥ ᱥᱟᱞᱟᱜ ᱨᱤᱞᱮᱴᱮᱰ ᱞᱮᱠᱷᱟᱱ ᱫᱚ ᱵᱟᱝ ᱜᱟᱱᱚᱜᱼᱟ᱾ ᱮᱴᱟᱜ ᱡᱤᱱᱤᱥ ᱨᱮᱫᱚᱢ ᱪᱷᱩᱴᱟᱹᱣ ᱠᱚᱜ ᱠᱷᱟᱱ, ᱪᱷᱩᱴᱟᱹᱣ ᱠᱚᱜ ᱠᱷᱟᱱ ᱥᱟᱠᱥᱮᱥ ᱮᱢ ᱧᱟᱢᱟ᱾ ᱫᱩᱞᱟᱹᱲ ᱨᱮᱫᱚ ᱡᱩᱫᱤ ᱢᱤᱫ ᱦᱚᱲ ᱵᱟᱭ ᱠᱩᱥᱤᱭᱟᱢ ᱠᱟᱱᱟᱢ, ᱪᱷᱩᱴᱟᱹᱣ ᱠᱚᱜ ᱟᱢ, ᱪᱷᱩᱴᱟᱹᱣ ᱠᱚᱜᱼᱟ, ᱟᱢᱮᱢ ᱥᱩᱭᱥᱟᱭᱤᱰᱟ, ᱵᱟᱠᱷᱟᱡ ᱟᱡ ᱮ ᱥᱩᱭᱥᱟᱭᱤᱰᱟᱭ ᱨᱟᱹᱜᱤ ᱠᱚᱛᱮ᱾ ᱱᱚᱣᱟ ᱫᱚ ᱵᱷᱮᱜᱟᱨ ᱜᱮᱭᱟ, ᱯᱩᱨᱟᱹ ᱥᱤᱥᱴᱮᱢ ᱮᱴᱟᱜ ᱜᱮᱭᱟ᱾ ᱚᱱᱟ ᱠᱷᱟᱹᱛᱤᱨ ᱠᱚᱝᱠᱟ ᱠᱚᱝᱠᱤ ᱫᱷᱟᱹᱵᱤᱡ ᱫᱚ ᱟᱞᱚᱵᱚᱱ ᱥᱮᱱᱚᱜᱼᱟ᱾ ᱛᱚ ᱟᱥᱟᱭᱟᱹᱧ ᱵᱩᱡᱷᱟᱹᱣ ᱠᱮᱫ ᱛᱟᱵᱚᱱᱟᱯᱮ ᱡᱟᱦᱟᱸ ᱞᱟᱹᱭ ᱥᱟᱱᱟᱧ ᱠᱟᱱ ᱛᱟᱦᱮᱸᱜᱼᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾